ᱢᱟᱥᱮ ᱢᱚᱱᱮ ᱢᱟᱢ ᱡᱷᱟᱹᱞᱤ ᱛᱤᱧ, ᱡᱤᱣᱤ ᱦᱚᱢ ᱛᱷᱟᱹᱞᱤ ᱛᱤᱧᱟ᱾ ᱵᱷᱩᱰᱩ ᱵᱷᱩᱰᱩ ᱵᱩᱞᱮᱴ ᱜᱟᱹᱰᱤ ᱨᱮ ᱟᱢᱤᱧ ᱪᱚᱜᱟᱣ ᱢᱮ᱾ ᱪᱟᱹᱞᱤᱭᱟ ᱱᱟᱜᱚᱨᱤ 4:30᱾ ᱢᱟᱥᱮ ᱱᱮ ᱜᱚᱲᱚᱢ ᱥᱟᱹᱨᱤ ᱜᱮ, ᱛᱷᱚᱯᱮ ᱛᱷᱚᱯᱮ ᱡᱚᱛᱮ ᱜᱮ ᱵᱮᱨᱮᱞᱮ ᱵᱮᱨᱮᱞᱮ᱾ ᱠᱩᱞᱦᱤ ᱢᱩᱪᱟᱹᱫ ᱰᱟᱹᱰᱤ ᱜᱷᱟᱴ ᱨᱮ ᱫᱮᱞᱟ ᱦᱤᱡᱩᱜ ᱢᱮ, ᱤᱠᱤᱞ ᱥᱤᱠᱤᱞ ᱫᱩᱞᱟᱹᱲ ᱛᱟᱞᱟᱝ᱾ ᱯᱷᱟᱭᱱᱟᱞᱤ ᱜᱟᱛᱮ ᱠᱚ, ᱤᱱᱛᱮᱡᱟᱨ ᱠᱤ ᱜᱷᱟᱹᱲᱤ ᱠᱷᱟᱛᱟᱢ ᱟᱠᱟᱱᱟ᱾ ᱪᱮᱫᱟᱜ ᱥᱮ ᱵᱟᱝᱟ, ᱱᱚᱜᱼᱚᱭ ᱡᱟᱦᱟᱸ ᱰᱩᱯᱟᱨ ᱠᱷᱚᱱ ᱰᱩᱯᱟᱨ ᱦᱤᱴ ᱵᱷᱤᱰᱤᱭᱳ ᱵᱚᱱ ᱧᱮᱞ ᱠᱮᱜᱼᱟ, ᱱᱚᱣᱟ ᱵᱷᱤᱰᱤᱭᱳ ᱠᱚᱫᱚ ᱯᱷᱩᱞ ᱵᱷᱤᱰᱤᱭᱳ ᱚᱰᱚᱠ ᱠᱟᱱᱟ᱾ ᱟᱨ ᱡᱩᱫᱤ ᱱᱚᱣᱟ ᱵᱷᱤᱰᱤᱭᱳ ᱟᱯᱮ ᱯᱮ ᱧᱮᱞᱟ, ᱤᱱᱟᱹᱠᱷᱟᱱ ᱟᱯᱮ ᱚᱠᱟ ᱚᱠᱟ ᱭᱩᱴᱩᱵ ᱪᱮᱱᱮᱞ ᱨᱮ ᱢᱮᱱᱟᱜᱼᱟ, ᱤᱱᱟᱹᱠᱷᱟᱱ ᱯᱷᱩᱞ ᱵᱷᱤᱰᱤᱭᱳ ᱟᱯᱮ ᱯᱮ ᱧᱮᱞ ᱫᱟᱲᱮᱭᱟᱜᱼᱟ᱾ ᱛᱚ ᱭᱟᱨ ᱜᱟᱛᱮ ᱠᱚ, ᱵᱷᱩᱰᱩ ᱵᱷᱩᱰᱩ ᱵᱩᱞᱮᱴ ᱜᱟᱹᱰᱤ, ᱱᱚᱣᱟ ᱫᱚ ᱥᱚᱲᱚᱠ ᱛᱮ ᱪᱟᱞᱟᱜ ᱵᱩᱞᱮᱴ ᱜᱟᱹᱰᱤ ᱫᱚ ᱵᱟᱝ ᱠᱟᱱᱟ, ᱱᱚᱣᱟ ᱫᱚ ᱟᱞᱵᱚᱢ ᱧᱩᱛᱩᱢ ᱠᱟᱱᱟ᱾ ᱪᱮᱫᱟᱜ ᱥᱮ ᱱᱚᱣᱟ ᱟᱞᱵᱚᱢ ᱨᱮᱫᱚ ᱦᱤᱨᱳ ᱞᱮᱠᱟᱛᱮ ᱫᱚ ᱢᱮᱱᱟᱭᱟ ᱨᱟᱡᱮᱱᱫᱨᱚ ᱥᱚᱨᱮᱱ, ᱚᱱᱟ ᱥᱟᱶᱛᱮ ᱦᱤᱨᱳᱭᱤᱱ ᱞᱮᱠᱟᱛᱮ ᱫᱚ ᱵᱚᱱ ᱧᱮᱞ ᱫᱟᱲᱮᱭᱟᱭᱟ ᱥᱤᱞᱤ ᱴᱩᱰᱩ᱾ ᱱᱚᱣᱟ ᱨᱮᱱᱟᱜ ᱯᱨᱳᱢᱳ ᱫᱚᱠᱚ ᱨᱤᱞᱤᱡᱽ ᱟᱠᱟᱫᱼᱟ ᱨᱩᱥᱤᱠᱟ ᱵᱚᱭᱦᱟ ᱚᱯᱷᱤᱥᱤᱭᱟᱞ ᱭᱩᱴᱩᱵ ᱪᱮᱱᱮᱞ᱾ ᱠᱩᱞᱦᱤ ᱢᱩᱪᱟᱹᱫ ᱰᱟᱹᱰᱤ ᱜᱷᱟᱴ ᱨᱮ ᱫᱮᱞᱟ ᱦᱤᱡᱩᱜ ᱢᱮ, ᱤᱠᱤᱞ᱾ ᱱᱚᱣᱟ ᱢᱤᱭᱩᱡᱤᱠ ᱵᱷᱤᱰᱤᱭᱳ ᱨᱮᱫᱚ ᱨᱟᱦᱟ ᱟᱲᱟᱝ ᱠᱤᱱ ᱮᱢ ᱟᱠᱟᱫᱼᱟ ᱢᱚᱦᱮᱱᱫᱨᱟ ᱢᱩᱨᱢᱩ ᱥᱟᱞᱟᱜ ᱛᱮ ᱨᱟᱹᱞᱤ ᱴᱩᱰᱩ, ᱟᱨ ᱱᱚᱣᱟ ᱨᱮᱫᱚ ᱞᱤᱨᱤᱠᱥ ᱠᱤᱱ ᱚᱞ ᱟᱠᱟᱫᱼᱟ ᱢᱚᱦᱮᱱᱫᱨᱟ ᱢᱩᱨᱢᱩ ᱜᱮ᱾ ᱱᱚᱣᱟ ᱢᱤᱭᱩᱡᱤᱠ ᱵᱷᱤᱰᱤᱭᱳ ᱨᱮᱫᱚ ᱰᱟᱭᱨᱮᱠᱴᱚᱨ ᱠᱳᱨᱤᱭᱳᱜᱨᱟᱯᱷᱤ ᱞᱮᱠᱟᱛᱮ ᱢᱮᱱᱟᱭᱟ ᱨᱟᱡᱮᱱᱫᱨᱚ ᱥᱚᱨᱮᱱ, ᱟᱨ ᱱᱚᱣᱟ ᱫᱚ ᱰᱚᱵ ᱟᱠᱟᱫᱼᱟ ᱠᱚ ᱜᱳᱛᱚᱢ ᱟᱫᱤ, ᱟᱨ ᱮᱰᱤᱴ ᱫᱚ ᱡᱚᱭ ᱥᱴᱩᱰᱤᱭᱳ, ᱟᱨ ᱱᱚᱣᱟ ᱨᱮᱫᱚ ᱯᱨᱚᱰᱟᱠᱥᱚᱱ ᱞᱮᱠᱟᱛᱮ ᱢᱮᱱᱟᱭᱟ ᱵᱤᱠᱨᱚᱢ ᱴᱩᱰᱩ᱾ ᱟᱨ ᱱᱚᱣᱟ ᱢᱤᱭᱩᱡᱤᱠ ᱵᱷᱤᱰᱤᱭᱳ ᱫᱚ ᱟᱹᱰᱤ ᱥᱩᱨ ᱫᱤᱱ ᱨᱮᱠᱚ ᱨᱤᱞᱤᱡᱽ᱾ ᱯᱨᱮᱢ ᱫᱤᱣᱟᱱᱟ᱾ ᱪᱟᱹᱞᱤᱭᱟ ᱱᱟᱜᱚᱨᱤ 4:30᱾ ᱱᱚᱣᱟ ᱢᱤᱭᱩᱡᱤᱠ ᱵᱷᱤᱰᱤᱭᱳ ᱨᱮᱫᱚ ᱥᱴᱟᱨ ᱞᱮᱠᱟᱛᱮ ᱢᱮᱱᱟᱜ ᱠᱤᱱᱟ ᱨᱳᱢᱤᱭᱳ ᱵᱟᱥᱠᱮ ᱥᱟᱞᱟᱜ ᱛᱮ ᱢᱤᱨᱟᱱᱰᱟ ᱫᱟᱥ᱾ ᱱᱚᱣᱟ ᱢᱤᱭᱩᱡᱤᱠ ᱵᱷᱤᱰᱤᱭᱳ ᱨᱮᱫᱚ ᱨᱟᱦᱟ ᱟᱲᱟᱝ ᱠᱤᱱ ᱮᱢ ᱠᱟᱜᱼᱟ ᱨᱟᱢ ᱢᱟᱨᱰᱤ ᱥᱟᱞᱟᱜ ᱛᱮ ᱨᱩᱯᱟᱞᱤ ᱦᱮᱢᱵᱨᱚᱢ᱾ ᱛᱚ ᱭᱟᱨ ᱜᱟᱛᱮ ᱠᱚ, ᱱᱚᱣᱟ ᱢᱤᱭᱩᱡᱤᱠ ᱵᱷᱤᱰᱤᱭᱳ ᱨᱮᱫᱚ ᱞᱤᱨᱤᱠᱥ ᱠᱚᱢᱯᱳᱡᱽ ᱫᱚ ᱫᱷᱟᱨᱢᱟ ᱵᱟᱥᱠᱮ, ᱟᱨ ᱱᱚᱣᱟ ᱫᱚ ᱰᱟᱭᱨᱮᱠᱴᱚᱨ ᱠᱳᱨᱤᱭᱳᱜᱨᱟᱯᱷᱤ ᱞᱮᱠᱟᱛᱮ ᱵᱚᱱ ᱧᱮᱞ ᱫᱟᱲᱮᱭᱟᱭᱟ ᱪᱷᱟᱴᱩ ᱞᱳᱦᱟᱨᱤ, ᱟᱨ ᱱᱚᱣᱟ ᱨᱮ ᱯᱨᱚᱰᱩᱥᱟᱨ ᱞᱮᱠᱟᱛᱮ ᱫᱚ ᱢᱮᱱᱟᱭᱟ ᱞᱮᱱᱥ ᱠᱩᱭᱤᱱᱥ ᱮᱱᱴᱟᱨᱴᱮᱱᱢᱮᱱᱴ ᱯᱨᱟᱭᱵᱷᱮᱴ ᱞᱤᱢᱤᱴᱮᱰ᱾ ᱱᱚᱣᱟ ᱟᱞᱵᱚᱢ ᱵᱷᱤᱰᱤᱭᱳ ᱨᱮᱱᱟᱜ ᱴᱟᱭᱴᱮᱞ ᱫᱚᱠᱚ ᱫᱚᱦᱚ ᱟᱠᱟᱫᱼᱟ ᱪᱟᱹᱞᱤᱭᱟ ᱱᱟᱜᱟᱨᱤ 4:30 ᱵᱟᱡᱮ, ᱟᱨ ᱱᱚᱣᱟ ᱫᱚ ᱟᱹᱰᱤ ᱥᱩᱨ ᱫᱤᱱ ᱨᱮᱠᱚ ᱨᱤᱞᱤᱡᱽ ᱞᱟᱹᱜᱤᱫ ᱱᱟᱜ ᱞᱮᱱᱥ ᱥᱮᱨᱮᱧ ᱭᱩᱴᱩᱵ᱾ ᱤᱧ ᱦᱟᱨᱠᱮᱛ ᱨᱮᱱᱟᱜ ᱵᱤᱞᱟᱹᱛᱤ, ᱴᱚᱴᱠᱟ ᱫᱟᱜ ᱟᱨᱮᱡ ᱠᱟᱛᱮ ᱨᱚᱦᱚᱭ ᱞᱮᱫ ᱫᱚ᱾ ᱜᱟᱛᱮ ᱠᱚ, ᱱᱚᱜᱼᱚᱭ ᱡᱟᱦᱟᱸ ᱛᱷᱚᱯᱮ ᱵᱤᱞᱟᱹᱛᱤ ᱯᱨᱳᱢᱳ ᱵᱷᱤᱰᱤᱭᱳ ᱵᱚᱱ ᱧᱮᱞ ᱠᱮᱜᱼᱟ, ᱱᱚᱣᱟ ᱫᱚ ᱡᱟᱱᱩᱣᱟᱨᱤ 1 ᱛᱟᱹᱨᱤᱠᱷ 2024 ᱦᱤᱞᱳᱜ ᱠᱚ ᱨᱤᱞᱤᱡᱽ ᱞᱟᱹᱜᱤᱫ ᱱᱟᱜ᱾ ᱟᱨ ᱱᱚᱣᱟ ᱨᱮᱫᱚ ᱥᱴᱟᱨ ᱞᱮᱠᱟᱛᱮ ᱫᱚ ᱢᱮᱱᱟᱜ ᱠᱤᱱᱟ ᱨᱟᱡᱮᱱᱫᱨᱚ ᱥᱚᱨᱮᱱ ᱥᱟᱞᱟᱜ ᱛᱮ ᱢᱚᱧᱡᱩᱨᱤ ᱥᱤᱝ ᱠᱚ᱾ ᱱᱚᱣᱟ ᱢᱤᱭᱩᱡᱤᱠ ᱵᱷᱤᱰᱤᱭᱳ ᱨᱮᱫᱚ ᱨᱟᱦᱟ ᱟᱲᱟᱝ ᱠᱤᱱ ᱮᱢ ᱟᱠᱟᱫᱼᱟ ᱨᱟᱦᱟ ᱨᱟᱱᱤ ᱯᱨᱚᱛᱤᱢᱟ, ᱟᱨ ᱚᱱᱟ ᱥᱟᱞᱟᱜ ᱛᱮᱫᱚ ᱢᱮᱱᱟᱭᱟ ᱥᱚᱯᱱᱟ ᱴᱩᱰᱩ᱾ ᱱᱚᱣᱟ ᱫᱚ ᱞᱤᱨᱤᱠᱥ ᱮ ᱚᱞ ᱟᱠᱟᱫᱼᱟ ᱨᱟᱦᱟ ᱨᱟᱱᱤ ᱯᱨᱚᱛᱤᱢᱟ ᱜᱮ᱾ ᱱᱚᱣᱟ ᱫᱚ ᱰᱟᱭᱨᱮᱠᱴᱚᱨ ᱠᱳᱨᱤᱭᱳᱜᱨᱟᱯᱷᱤ ᱞᱮᱠᱟᱛᱮ ᱢᱮᱱᱟᱭᱟ ᱨᱟᱡᱮᱱᱫᱨᱚ ᱥᱚᱨᱮᱱ, ᱟᱨ ᱱᱚᱣᱟ ᱫᱚ ᱰᱚᱵ ᱟᱠᱟᱫᱼᱟᱭ ᱥᱚᱧᱡᱩ ᱢᱟᱨᱰᱤ᱾ ᱟᱨ ᱱᱚᱣᱟ ᱢᱤᱭᱩᱡᱤᱠ ᱵᱷᱤᱰᱤᱭᱳ ᱫᱚ ᱯᱨᱚᱰᱩᱥᱟᱨ ᱮ ᱮᱢ ᱟᱠᱟᱫᱼᱟᱭ ᱥᱩᱢᱚᱛᱤ ᱦᱟᱸᱥᱫᱟ, ᱟᱨ ᱠᱚ ᱯᱨᱚᱰᱩᱥᱟᱨ ᱞᱮᱠᱟᱛᱮ ᱢᱮᱱᱟᱭᱟ ᱪᱳᱭᱛᱚᱱ ᱢᱩᱨᱢᱩ᱾ ᱱᱚᱝᱠᱟᱱᱟᱜ ᱟᱯᱰᱮᱴ ᱵᱷᱤᱰᱤᱭᱳ ᱡᱩᱫᱤ ᱯᱮ ᱠᱩᱥᱤᱭᱟᱠᱟᱜᱼᱟ, ᱤᱧᱟᱹᱜ ᱪᱮᱱᱮᱞ ᱥᱟᱵᱥᱠᱨᱟᱭᱤᱵ ᱯᱮ ᱟᱨ ᱞᱟᱭᱤᱠ᱾ ᱞᱟᱭᱤᱠ ᱯᱮ, ᱠᱚᱢᱮᱱᱴ ᱯᱮ, ᱟᱨ ᱱᱮᱠᱥᱴ ᱟᱯᱰᱮᱴ ᱨᱮ ᱱᱚᱝᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱟᱯᱮ ᱠᱚᱴᱷᱮᱱ ᱡᱚᱦᱟᱨ ᱜᱮ᱾